ᱦᱮᱞᱳ, ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ᱾ ᱢᱤᱫ ᱵᱟᱨ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱫᱚ ᱫᱩᱞᱟᱹᱲ ᱡᱚᱦᱟᱨ, ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱛᱮᱦᱮᱧ ᱫᱚ ᱦᱩᱭᱩᱜ ᱠᱟᱱᱟ 5 ᱡᱩᱱ᱾ 5 ᱡᱩᱱ ᱢᱟᱱᱮ ᱫᱚ ᱛᱮᱦᱮᱧ ᱜᱚᱴᱟ ᱫᱷᱟᱹᱨᱛᱤ ᱨᱮ ᱣᱟᱨᱞᱰ ᱮᱱᱵᱷᱟᱭᱨᱚᱱᱢᱮᱱᱴ ᱰᱮ ᱠᱚ ᱢᱟᱱᱟᱣ ᱮᱫᱟ᱾ ᱟᱫᱚ ᱤᱧ ᱦᱚᱧ ᱪᱟᱞᱟᱜ ᱠᱟᱱᱟ ᱛᱮᱦᱮᱧ ᱫᱚ ᱫᱟᱨᱮ ᱨᱚᱦᱚᱭ᱾ ᱟᱫᱚ ᱠᱚᱞᱮᱡᱽ ᱛᱮᱧ ᱪᱟᱞᱟᱜ ᱠᱟᱱᱟ ᱛᱮᱦᱮᱧ ᱫᱚ ᱫᱟᱨᱮ ᱨᱚᱦᱚᱭ ᱚᱸᱰᱮ᱾ ᱟᱫᱚ ᱥᱴᱩᱰᱮᱱᱴ ᱠᱚᱠᱚ ᱦᱮᱡ ᱮᱱᱟ ᱥᱮ ᱵᱟᱝ? ᱟᱫᱚ ᱫᱮᱞᱟ, ᱠᱷᱟᱹᱞᱤ ᱥᱴᱮᱴᱟᱥ ᱞᱟᱜᱟᱣ ᱠᱟᱛᱮ ᱫᱚ ᱵᱟᱝ ᱦᱩᱭᱩᱜᱼᱟ ᱵᱟᱝ, ᱫᱟᱨᱮ ᱠᱚᱦᱚᱸ ᱨᱚᱦᱚᱭ ᱦᱩᱭᱩᱜᱼᱟ ᱢᱤᱫ ᱵᱟᱨ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚᱵᱮ ᱠᱚᱞᱮᱡᱽ ᱛᱮᱧ ᱥᱮᱴᱮᱨᱮᱱᱟ ᱟᱨ ᱱᱚᱜᱼᱚᱭ ᱫᱟᱨᱮ ᱨᱚᱦᱚᱭ ᱞᱟᱹᱜᱤᱫ ᱞᱮ ᱮᱦᱚᱵ ᱮᱱᱟ᱾ ᱟᱨ ᱱᱚᱜᱼᱚᱭ ᱱᱚᱣᱟ ᱠᱟᱱ ᱛᱟᱞᱮ ᱜᱮᱭᱟ ᱠᱚᱞᱮᱡᱽ ᱫᱚ᱾ ᱟᱨ ᱮᱦᱚᱵ ᱞᱮᱱ ᱜᱮᱞᱮ ᱛᱚᱵᱮ ᱟᱨᱦᱚᱸ ᱫᱟᱨᱮ ᱨᱚᱦᱚᱭ ᱜᱮ᱾ ᱟᱫᱚ ᱱᱚᱣᱟ ᱠᱚ ᱯᱩᱞᱤ ᱫᱚ ᱮᱠᱮᱵᱟᱨᱮ ᱟᱹᱰᱤ ᱯᱷᱨᱤ ᱛᱮᱜᱮ ᱧᱟᱢᱚᱜᱼᱟ᱾ ᱱᱚᱣᱟ ᱫᱚ ᱯᱷᱚᱨᱮᱥᱴ ᱚᱯᱷᱤᱥ ᱪᱟᱞᱟᱣ ᱞᱮᱱ ᱠᱷᱟᱡ ᱜᱮ ᱧᱟᱢᱚᱜᱼᱟ᱾ ᱟᱨ ᱟᱯᱮ ᱦᱚᱸ ᱡᱩᱫᱤ ᱯᱮ ᱨᱚᱦᱚᱭ ᱠᱷᱟᱱ ᱯᱷᱚᱨᱮᱥᱴ ᱚᱯᱷᱤᱥ ᱪᱟᱞᱟᱜ ᱯᱮ ᱟᱨ ᱚᱸᱰᱮ ᱠᱷᱚᱱ ᱯᱷᱨᱤ ᱛᱮᱯᱮ ᱟᱹᱜᱩ ᱫᱟᱲᱮᱭᱟᱜᱼᱟ᱾ आप किस तरफ रहेंगे? इस तरफ। ओ, बिल्कुल इस तरफ। ᱛᱚᱵᱮ ᱤᱧ ᱦᱚᱸ ᱢᱤᱫᱴᱮᱡ ᱜᱟᱱ ᱫᱟᱨᱮᱧ ᱨᱚᱦᱚᱭ ᱠᱟᱜ ᱞᱮᱜᱮ, ᱟᱨ ᱡᱟᱛᱮ ᱞᱟᱹᱴᱩ ᱞᱮᱱ ᱠᱷᱟᱡ ᱤᱧ ᱦᱚᱸᱧ ᱢᱮᱱ ᱫᱟᱲᱮᱭᱟᱜᱼᱟ ᱡᱮ ᱱᱚᱣᱟ ᱫᱚ ᱤᱧ ᱨᱚᱦᱚᱭ ᱞᱮᱫᱟ ᱢᱮᱱᱛᱮ᱾ सार, बिफां गायनानै दिनै माबायदि मोनदों? सॉलिड। सिर्फ स्टेटस में नहीं, काम भी करना पड़ेगा ना। हाँ सर। सिर्फ एनवायरनमेंट डे देने से नहीं होगा। बिल्कुल सर, बिल्कुल। चलो, ये लगाने से, ये बड़ा होने से खुद को ही सेटिस्फेक्शन लगेगा ना, सेल्फ सेटिस्फेक्शन। खुद के लिए, मतलब, ऑक्सीजन प्रोवाइड कर, मतलब, कर रहे हैं। एटलीस्ट, हाँ, मेरे लिए। ᱟᱫᱚ ᱟᱯᱮ ᱦᱚᱸ ᱠᱷᱟᱹᱞᱤ ᱥᱴᱮᱴᱟᱥ ᱫᱚ ᱟᱞᱚᱯᱮ ᱞᱟᱜᱟᱣᱟ, ᱟᱯᱮ ᱦᱚᱸ ᱨᱚᱦᱚᱭ ᱛᱟᱵᱚᱱ ᱯᱮ᱾ ᱟᱨ ᱞᱟᱹᱭ ᱛᱟᱵᱚᱱ ᱯᱮ ᱚᱠᱚᱭ ᱠᱚᱯᱮ ᱨᱚᱦᱚᱭ ᱠᱮᱫᱟ ᱥᱮ ᱵᱟᱯᱮ ᱨᱚᱦᱚᱭ ᱠᱟᱫᱟ᱾ समझ में आया कुछ? नहीं आया सर, बट मुझे ये समझ में आया कि आपने, मतलब, इस एनवायरमेंटल की बात, मतलब, बारे में बात किया, है कि नहीं सर? साल बिफां फरेस्टनिफ्राय मोनोबा लाबोबा मोजां जागौमोन फांनैसो। देनां बोरायबा फानना बोरायबा जाफैनो। नै बोरायनो माबाया सार, नेक्स्ट सेकेन्ड जेनेरेसन। हो गया ना सर? ᱛᱚᱵᱮ ᱦᱚᱸ ᱚᱱᱠᱟ ᱫᱟᱨᱮ ᱞᱮ ᱨᱚᱦᱚᱭ ᱠᱮᱫᱟ, ᱱᱤᱛᱚᱜ ᱫᱚᱞᱮ ᱪᱟᱞᱟᱜ ᱠᱟᱱᱟ᱾ ᱛᱚᱵᱮ ᱟᱯᱮ ᱴᱷᱮᱱ ᱟᱥ ᱟᱨ ᱱᱮᱦᱚᱨ ᱛᱟᱦᱮᱱᱟ ᱡᱮᱢᱚᱱ ᱟᱯᱮ ᱦᱚᱸ ᱢᱤᱫᱴᱮᱡ ᱜᱟᱱ ᱫᱟᱨᱮ ᱨᱚᱦᱚᱭ ᱛᱟᱵᱚᱱ ᱯᱮ᱾ ᱛᱚᱵᱮ ᱦᱚᱸ ᱧᱟᱯᱟᱢᱚᱜᱼᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱮ ᱱᱚᱰᱮ ᱜᱮ, ᱡᱚᱛᱚ ᱠᱚ ᱡᱚᱦᱟᱨ᱾